ᱦᱟᱣ ᱠᱚᱴᱟ ᱞᱟᱹᱜᱤᱫ 1000 ᱴᱟᱠᱟ ᱯᱷᱟᱭᱤᱱ᱾ ᱦᱟᱣ ᱡᱩᱫᱤᱢ ᱠᱚᱴᱟ ᱠᱚᱣᱟ, 1000 ᱴᱟᱠᱟ ᱯᱷᱟᱭᱤᱱ ᱮᱢᱛᱮ ᱦᱩᱭᱟᱢᱟ᱾ ᱟᱨ ᱱᱚᱝᱠᱟ ᱢᱤᱫ ᱦᱚᱲ ᱠᱚ ᱯᱷᱟᱭᱤᱱ ᱟᱠᱟᱫᱮᱭᱟ, ᱡᱟᱦᱟᱸ ᱫᱚ ᱨᱮᱧᱡᱚᱨ ᱚᱯᱷᱤᱥ ᱠᱚ᱾ ᱟᱨ ᱱᱩᱠᱩ ᱢᱤᱫᱴᱟᱝ ᱥᱟᱫᱷᱟᱨᱚᱱ ᱟᱹᱫᱤᱵᱟᱹᱥᱤ ᱦᱚᱲ ᱦᱟᱣ ᱮ ᱠᱚᱴᱟ ᱠᱮᱫ ᱠᱚᱣᱟ ᱠᱷᱟᱹᱛᱤᱨ 1000 ᱴᱟᱠᱟ ᱠᱚ ᱯᱷᱟᱭᱤᱱ ᱟᱠᱟᱫᱮᱭᱟ᱾ ᱢᱤᱫᱴᱟᱝ ᱞᱟᱡᱟᱣ ᱯᱟᱲᱟ ᱨᱮᱱᱟᱝ ᱠᱟᱛᱷᱟ ᱠᱟᱱᱟ᱾ ᱱᱩᱠᱩ ᱨᱮᱧᱡᱚᱨ ᱞᱟᱡᱟᱣ ᱦᱚᱸ ᱵᱟᱝ ᱠᱚ ᱵᱩᱡᱷᱟᱹᱣᱮᱫᱼᱟ᱾ ᱟᱫᱚ ᱢᱤᱫ ᱦᱚᱲ ᱦᱟᱣ ᱮ ᱠᱚᱴᱟ ᱠᱮᱫ ᱠᱚᱣᱟ, ᱢᱤᱫᱴᱟᱝ ᱟᱹᱫᱤᱵᱟᱹᱥᱤ ᱦᱟᱣ ᱡᱩᱫᱤ ᱠᱚᱴᱟᱭᱮᱫ ᱠᱚᱣᱟ, ᱮᱱᱠᱷᱟᱱ 1000 ᱴᱟᱠᱟ ᱠᱚ ᱯᱷᱟᱭᱤᱱ ᱮ ᱠᱟᱱᱟ᱾ ᱱᱤᱛᱚᱜ ᱦᱟᱣ ᱦᱚᱸ ᱵᱟᱢ ᱠᱚᱴᱟ ᱫᱟᱲᱮᱭᱟᱠᱚᱣᱟ, ᱱᱚᱝᱠᱟ ᱜᱷᱚᱴᱚᱱᱟ ᱥᱟᱢᱱᱟ ᱛᱮ ᱦᱮᱡ ᱟᱠᱟᱱᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱯᱩᱨᱟᱹ ᱱᱤᱭᱩᱡᱽ ᱤᱧ ᱞᱟᱹᱭ ᱟᱵᱚᱱᱟ, ᱢᱮᱱᱠᱷᱟᱱ ᱚᱱᱟ ᱢᱟᱲᱟᱝ ᱨᱮ ᱚᱠᱚᱭ ᱠᱚ ᱪᱮᱱᱮᱞ ᱵᱟᱝ ᱵᱚ ᱥᱟᱵᱥᱠᱨᱟᱭᱤᱵ ᱟᱠᱟᱫᱼᱟ, ᱮᱱᱠᱷᱟᱱ ᱵᱚ ᱥᱟᱵᱥᱠᱨᱟᱭᱤᱵ ᱠᱟᱜ ᱢᱟ, ᱟᱨ ᱡᱩᱫᱤ ᱯᱷᱮᱥᱵᱩᱠ ᱨᱮᱵᱚ ᱧᱮᱞᱮᱫ ᱠᱷᱟᱱ ᱯᱮᱡᱽ ᱵᱚ ᱯᱷᱚᱞᱚ ᱠᱟᱜ ᱢᱟ᱾ ᱱᱚᱣᱟ ᱜᱷᱚᱴᱚᱱᱟ ᱫᱚ ᱥᱟᱢᱱᱟ ᱛᱮ ᱦᱮᱡ ᱟᱠᱟᱱᱟ, ᱡᱟᱦᱟᱸ ᱫᱚ ᱢᱚᱭᱩᱨᱵᱷᱚᱸᱡᱽ ᱦᱚᱱᱚᱛ ᱢᱚᱲᱫᱟ ᱨᱮᱧᱡᱚᱨ ᱚᱯᱷᱤᱥ ᱨᱮᱱᱟᱝ ᱜᱷᱚᱴᱚᱱᱟ ᱠᱟᱱᱟ᱾ ᱵᱤᱥᱳᱭ ᱛᱷᱟᱱᱟ ᱚᱱᱛᱚᱨᱜᱚᱛ ᱠᱷᱚᱰᱚᱢᱵᱮᱰᱟ ᱜᱨᱟᱢ ᱯᱚᱧᱪᱟᱭᱮᱛ ᱨᱮᱱᱟᱝ ᱠᱤᱛᱟᱹᱵᱮᱰᱟ ᱟᱹᱛᱩ ᱨᱤᱱᱤᱡ ᱞᱚᱠᱷᱢᱚᱬ ᱥᱤᱝ, ᱡᱟᱦᱟᱸᱭ ᱫᱚ ᱢᱤᱫᱴᱟᱝ ᱟᱹᱫᱤᱵᱟᱹᱥᱤ ᱠᱟᱱᱟᱭ, ᱩᱱᱤ ᱦᱟᱣ ᱠᱚᱴᱟ ᱞᱟᱹᱜᱤᱫ ᱮ ᱥᱮᱱ ᱞᱮᱱᱟ ᱵᱩᱨᱩ ᱛᱮ, ᱢᱮᱱᱠᱷᱟᱱ ᱚᱸᱰᱮ ᱜᱮ ᱨᱮᱧᱡᱚᱨ ᱵᱟᱞᱟ ᱠᱚ ᱥᱟᱵ ᱞᱮᱫᱮᱭᱟ ᱟᱨ ᱨᱮᱧᱡᱚᱨ ᱚᱯᱷᱤᱥ ᱠᱚ ᱤᱫᱤ ᱞᱮᱫᱮᱭᱟ᱾ ᱨᱮᱧᱡᱚᱨ ᱚᱯᱷᱤᱥ ᱤᱫᱤ ᱠᱟᱛᱮᱫ 1000 ᱴᱟᱠᱟ ᱠᱚ ᱯᱷᱟᱭᱤᱱ ᱟᱠᱟᱫᱮᱭᱟ᱾ ᱢᱮᱱ ᱜᱟᱱᱚᱜᱼᱟ, ᱨᱮᱧᱡᱚᱨ ᱚᱯᱷᱤᱥᱟᱜ ᱢᱤᱫᱴᱟᱝ ᱥᱚᱨᱢᱱᱟᱠ ᱠᱟᱹᱢᱤ, ᱡᱟᱦᱟᱸ ᱫᱚ ᱢᱤᱫᱴᱟᱝ ᱟᱹᱫᱤᱵᱟᱹᱥᱤ ᱟᱡᱟᱜ ᱵᱩᱨᱩ ᱨᱮ ᱟᱡ ᱜᱮ ᱦᱟᱣ ᱮ ᱠᱚᱴᱟᱭᱮᱫ ᱠᱚ ᱛᱟᱦᱮᱸᱫ, ᱚᱱᱟ ᱦᱟᱣ ᱠᱚᱴᱟ ᱞᱟᱹᱜᱤᱫ 1000 ᱴᱟᱠᱟ ᱠᱚ ᱯᱷᱟᱭᱤᱱ ᱟᱠᱟᱫᱮᱭᱟ᱾ ᱢᱮᱱᱠᱷᱟᱱ ᱱᱤᱛᱚᱜ ᱵᱩᱨᱩ ᱵᱟᱢ ᱥᱮᱱ ᱫᱟᱲᱮᱭᱟᱜᱼᱟ᱾ ᱟᱨ ᱛᱤᱱᱟᱹᱜ ᱫᱤᱱ ᱠᱷᱟᱱ ᱵᱩᱨᱩᱢ ᱥᱮᱱ ᱮᱱᱠᱷᱟᱱ 1000 ᱴᱟᱠᱟ ᱯᱷᱟᱭᱤᱱ ᱪᱮ 2000 ᱴᱟᱠᱟ ᱯᱷᱟᱭᱤᱱ, ᱥᱟᱠᱟᱢ ᱮᱢ ᱦᱮᱡ ᱠᱮᱫ ᱠᱷᱟᱱ 5000 ᱴᱟᱠᱟ ᱯᱷᱟᱭᱤᱱ᱾ ᱱᱚᱝᱠᱟᱱ ᱠᱟᱹᱱᱩᱱ ᱱᱟᱦᱟᱜ ᱦᱤᱡᱩᱜ ᱠᱟᱱ ᱫᱤᱱ ᱨᱮ ᱧᱮᱞ ᱧᱟᱢᱚᱜᱼᱟ, ᱡᱟᱦᱟᱸ ᱫᱚ ᱵᱩᱨᱩ ᱠᱚ ᱫᱚᱠᱷᱚᱞ ᱪᱟᱵᱟ ᱩᱛᱟᱹᱨᱟ, ᱱᱚᱝᱠᱟᱱ ᱠᱟᱹᱱᱩᱱ ᱠᱚ ᱵᱮᱱᱟᱣᱮᱜᱼᱟ᱾ ᱢᱤᱫ ᱦᱚᱲ ᱦᱟᱣ ᱮ ᱠᱚᱴᱟᱭᱮᱫ ᱠᱚᱣᱟ, ᱦᱟᱣ ᱮ ᱠᱚᱴᱟ ᱟᱠᱟᱫ ᱠᱚᱣᱟ, ᱦᱟᱣ ᱠᱚᱴᱟ ᱞᱟᱹᱜᱤᱫ 1000 ᱴᱟᱠᱟ ᱡᱩᱫᱤ ᱠᱚ ᱯᱷᱟᱭᱤᱱ ᱠᱟᱱᱟ, ᱢᱮᱱᱠᱷᱟᱱ ᱦᱤᱡᱩᱜ ᱠᱟᱱ ᱥᱚᱢᱚᱭ ᱨᱮ ᱵᱩᱨᱩ ᱨᱮᱢ ᱧᱮᱞ ᱞᱮᱱᱠᱷᱟᱱ ᱜᱮ ᱯᱷᱟᱭᱤᱱ ᱠᱚ ᱞᱟᱜᱟᱣ ᱢᱮᱭᱟ᱾ ᱱᱚᱝᱠᱟ ᱠᱟᱹᱱᱩᱱ ᱵᱮᱱᱟᱣ ᱠᱟᱛᱮᱫ ᱟᱵᱚ ᱠᱚᱴᱷᱮᱱ ᱠᱷᱚᱱ ᱵᱩᱨᱩ ᱠᱚ ᱠᱚᱵᱽᱡᱟᱭᱮᱜᱼᱟ ᱟᱨ ᱵᱟᱝᱢᱟ ᱵᱩᱨᱩ ᱠᱚ ᱨᱮᱡᱮᱫ ᱵᱚᱱᱟ᱾ ᱡᱟᱦᱟᱸ ᱛᱤᱨᱮ ᱟᱭᱤᱱ ᱠᱟᱹᱱᱩᱱ ᱪᱮᱫ ᱦᱚᱸ ᱵᱟᱭ ᱛᱟᱦᱮᱸ ᱠᱟᱱᱟ, ᱵᱩᱨᱩ ᱠᱷᱚᱱ ᱜᱮ ᱟᱵᱚ ᱵᱚ ᱟᱹᱥᱩᱞᱚᱜ ᱠᱟᱱ ᱛᱟᱦᱮᱸᱫ᱾ ᱵᱩᱨᱩ ᱨᱮ ᱥᱟᱦᱟᱱ ᱵᱚ ᱟᱹᱜᱩᱭᱮᱫ ᱛᱟᱦᱮᱸᱫ, ᱵᱩᱨᱩ ᱨᱮ ᱥᱟᱦᱟᱱ ᱟᱹᱜᱩ ᱠᱟᱛᱮᱫ ᱚᱲᱟᱜ ᱫᱩᱣᱟᱹᱨ ᱵᱚ ᱵᱮᱱᱟᱣᱮᱫ ᱛᱟᱦᱮᱸᱫ, ᱦᱟᱣ ᱵᱚ ᱠᱚᱴᱟᱭᱮᱫ ᱠᱚ ᱛᱟᱦᱮᱸᱫ, ᱟᱲᱟᱜ ᱥᱟᱠᱟᱢ ᱡᱟᱦᱟᱱᱟᱜ ᱜᱮ ᱵᱩᱨᱩ ᱠᱷᱚᱱ ᱟᱵᱚ ᱥᱚᱝᱜᱨᱚᱦᱚ ᱠᱟᱛᱮᱫ, ᱞᱟᱢᱟᱜ ᱛᱟᱭ, ᱡᱚ ᱛᱟᱭ, ᱡᱟᱦᱟᱱᱟᱜ ᱜᱮ ᱟᱵᱚ ᱟᱹᱜᱩ ᱠᱟᱛᱮᱫ ᱡᱤᱱᱤᱥ ᱵᱚ ᱵᱮᱵᱚᱦᱟᱨᱮᱫ ᱛᱟᱦᱮᱸᱫ, ᱟᱨ ᱵᱟᱝᱢᱟ ᱟᱵᱚᱣᱟᱜ ᱪᱚᱲᱚᱱᱤ ᱨᱮᱵᱚ ᱞᱟᱜᱟᱣᱮᱫ ᱛᱟᱦᱮᱸᱫ, ᱪᱮ ᱟᱵᱚ ᱵᱚ ᱡᱚᱢ ᱧᱩᱭᱮᱫ ᱛᱟᱦᱮᱸᱫ᱾ ᱢᱮᱱᱠᱷᱟᱱ ᱚᱱᱟ ᱠᱚ ᱱᱤᱛᱚᱜ ᱵᱟᱹᱭ ᱵᱟᱹᱭ ᱛᱮᱠᱚ ᱵᱚᱸᱫᱟ᱾ ᱱᱚᱣᱟ ᱯᱩᱨᱟᱹ ᱵᱩᱡᱷᱟᱹᱣ ᱧᱟᱢᱚᱜ ᱠᱟᱱᱟ᱾ ᱡᱩᱫᱤ ᱢᱤᱫ ᱦᱚᱲ ᱥᱟᱫᱷᱟᱨᱚᱱ ᱦᱟᱣᱮ ᱠᱚᱴᱟᱭᱮᱫ ᱠᱚᱣᱟ, ᱦᱟᱣ ᱠᱚᱴᱟ ᱞᱟᱹᱜᱤᱫ ᱡᱩᱫᱤ 1000 ᱴᱟᱠᱟ ᱠᱚ ᱯᱷᱟᱭᱤᱱ ᱠᱟᱱᱟ, ᱢᱮᱱᱠᱷᱟᱱ ᱱᱚᱣᱟ ᱫᱚ ᱟᱵᱚ ᱞᱟᱹᱜᱤᱫ ᱢᱤᱫ ᱢᱟᱨᱟᱝ ᱥᱚᱱᱫᱮᱥ ᱠᱟᱱᱟ ᱫᱚ ᱦᱤᱡᱩᱜ ᱠᱟᱱ ᱫᱤᱱ ᱨᱮ ᱵᱩᱨᱩ ᱵᱟᱝ ᱠᱚ ᱵᱚᱞᱚ ᱦᱚᱪᱚ ᱟᱵᱚᱱᱟ ᱢᱮᱱᱛᱮ᱾ ᱢᱤᱫᱴᱟᱝ ᱨᱮᱧᱡᱚᱨ ᱚᱯᱷᱤᱥᱟᱜ ᱥᱚᱨᱢᱱᱟᱠ ᱠᱟᱹᱢᱤ ᱠᱟᱱᱟ᱾ ᱨᱮᱧᱡᱚᱨ ᱚᱯᱷᱤᱥ ᱚᱠᱟ ᱞᱮᱠᱟ ᱥᱟᱫᱷᱟᱨᱚᱱ ᱦᱚᱲ ᱪᱮᱛᱟᱱ ᱨᱮ ᱡᱩᱞᱩᱢ ᱮ ᱪᱟᱹᱞᱩᱭᱮᱫᱼᱟ, ᱱᱚᱰᱮ ᱠᱷᱚᱱ ᱵᱩᱡᱷᱟᱹᱣ ᱫᱟᱲᱮᱭᱟᱜ ᱯᱮ᱾ ᱫᱚ ᱢᱤᱫ ᱦᱚᱲ ᱦᱟᱣ ᱮ ᱠᱚᱴᱟᱭᱮᱫ ᱠᱚᱣᱟ, 1000 ᱴᱟᱠᱟᱭ ᱯᱷᱟᱭᱤᱱ ᱠᱟᱱᱟ, ᱢᱮᱱᱠᱷᱟᱱ ᱦᱟᱣ ᱵᱟᱢ ᱠᱚᱴᱟ ᱫᱟᱲᱮᱭᱟᱠᱚᱣᱟ ᱱᱤᱛᱚᱜ, ᱦᱟᱣ ᱵᱩᱨᱩ ᱠᱷᱚᱱ ᱵᱟᱢ ᱥᱚᱝᱜᱨᱚᱦᱚ ᱫᱟᱲᱮᱭᱟᱠᱚᱣᱟ᱾ ᱠᱮᱵᱚᱞ ᱦᱟᱣ ᱮ ᱠᱚᱴᱟᱭᱮᱫ ᱠᱚ ᱛᱟᱦᱮᱸᱫ ᱟᱨ ᱢᱤᱫᱴᱟᱝ ᱰᱟᱹᱨ ᱮ ᱢᱟᱜ ᱞᱮᱜᱼᱟ ᱢᱮᱱᱛᱮ ᱞᱚᱠᱷᱢᱚᱬ ᱥᱤᱝ ᱮ ᱞᱟᱹᱭᱮᱜᱼᱟ᱾ ᱢᱮᱱᱠᱷᱟᱱ ᱚᱱᱟ ᱞᱟᱹᱜᱤᱫ ᱜᱮ ᱨᱮᱧᱡᱚᱨ ᱡᱟᱦᱟᱸᱭ ᱫᱚ 1000 ᱴᱟᱠᱟᱭ ᱯᱷᱟᱭᱤᱱ ᱟᱠᱟᱫᱮᱭᱟ ᱟᱨ ᱵᱟᱝᱠᱷᱟᱱ ᱫᱚ ᱦᱤᱱᱟᱹᱝ ᱡᱮᱞ ᱮ ᱵᱷᱮᱡᱟ ᱠᱮᱫᱮᱭᱟ᱾ ᱚᱱᱠᱟ ᱜᱮ ᱡᱟᱭᱜᱟ ᱡᱟᱭᱜᱟ ᱨᱮᱦᱚᱸ ᱵᱚᱱ ᱧᱮᱞ ᱟᱠᱟᱫ ᱱᱩᱠᱩ ᱯᱷᱚᱨᱮᱥᱴ ᱰᱤᱯᱟᱨᱴᱢᱮᱱᱴ ᱡᱟᱦᱟᱸ ᱡᱟᱭᱜᱟ ᱨᱮ ᱟᱵᱚ ᱱᱤᱛᱚᱜ ᱪᱟᱥᱵᱟᱥ ᱵᱚ ᱵᱟᱹᱜᱤ ᱟᱠᱟᱫᱼᱟ ᱪᱮ ᱫᱟᱜ ᱥᱩᱵᱤᱫᱷᱟ ᱵᱟᱹᱱᱩᱜ ᱛᱮ ᱜᱚᱰᱟ ᱠᱚ ᱯᱩᱲᱤᱭᱟᱹ ᱛᱟᱦᱮᱱ ᱠᱟᱱᱟ, ᱵᱩᱨᱩ ᱫᱷᱟᱨᱮ ᱠᱚᱨᱮ ᱛᱟᱦᱮᱱ ᱠᱟᱱᱟ, ᱚᱱᱟ ᱠᱚᱨᱮ ᱡᱳᱨ ᱡᱚᱵᱚᱨᱡᱚᱥᱛᱤ ᱫᱟᱨᱮ ᱠᱚᱦᱚᱸ ᱠᱚ ᱨᱚᱦᱚᱭ ᱠᱟᱜ ᱠᱟᱱᱟ᱾ ᱢᱮᱱᱠᱷᱟᱱ ᱚᱱᱟ ᱫᱚ ᱵᱩᱨᱩ ᱠᱚ ᱵᱮᱱᱟᱣ ᱨᱩᱣᱟᱹᱲ ᱠᱟᱜ ᱠᱟᱱᱟ᱾ ᱢᱮᱱᱠᱷᱟᱱ ᱚᱱᱟ ᱨᱮᱭᱟᱜ ᱴᱤᱠᱚᱴ ᱦᱚᱸ ᱛᱟᱦᱮᱱ ᱠᱟᱱ ᱜᱮᱭᱟ ᱟᱵᱚ ᱴᱷᱮᱱ᱾ ᱱᱤᱛᱚᱜ ᱫᱟᱜ ᱨᱮᱱᱟᱜ ᱥᱩᱵᱤᱫᱷᱟ ᱵᱟᱹᱱᱩᱜ ᱛᱮ ᱚᱱᱟ ᱪᱟᱥ ᱵᱟᱭ ᱦᱩᱭᱩᱜ ᱠᱟᱱᱟ᱾ ᱢᱮᱱᱠᱷᱟᱱ ᱚᱱᱟ ᱠᱚ ᱱᱤᱛᱚᱜ ᱥᱚᱨᱠᱟᱨ ᱟᱡᱟᱜ ᱚᱠᱛᱤᱭᱟᱨ ᱛᱮ ᱤᱫᱤᱭᱮᱫᱼᱟ ᱟᱨ ᱱᱚᱝᱠᱟᱱ ᱠᱟᱹᱱᱩᱱᱮ ᱵᱮᱱᱟᱣᱮᱫᱼᱟ ᱪᱮ ᱱᱚᱝᱠᱟᱱ ᱟᱭᱤᱱᱮ ᱟᱹᱜᱩᱭᱮᱫᱼᱟ ᱡᱟᱦᱟᱸ ᱤᱫᱤ ᱠᱟᱛᱮᱫ ᱟᱢ ᱚᱱᱟ ᱵᱩᱨᱩ ᱜᱮ ᱵᱟᱢ ᱵᱚᱞᱚ ᱫᱟᱲᱮᱭᱟᱜᱼᱟ᱾ ᱱᱤᱛᱚᱜ ᱢᱤᱫ ᱦᱚᱲ ᱥᱟᱫᱷᱟᱨᱚᱱ ᱦᱟᱣᱮ ᱠᱚᱴᱟ ᱠᱮᱫ ᱠᱚᱣᱟ ᱢᱮᱱᱛᱮ 1000 ᱴᱟᱠᱟ ᱠᱚ ᱯᱷᱟᱭᱤᱱ ᱠᱮᱫᱮᱭᱟ, ᱢᱮᱱᱠᱷᱟᱱ ᱦᱤᱡᱩᱜ ᱠᱟᱱ ᱥᱚᱢᱚᱭ ᱨᱮ ᱵᱩᱨᱩ ᱨᱮᱠᱚ ᱧᱮᱞ ᱟᱠᱟᱫ ᱢᱮᱠᱷᱟᱱ ᱚᱱᱟ ᱞᱟᱹᱜᱤᱫ ᱦᱚᱸ ᱯᱷᱟᱭᱤᱱ ᱠᱚ ᱞᱟᱜᱟᱣᱟ᱾ ᱱᱚᱝᱠᱟ ᱦᱩᱰᱤᱧ ᱢᱟᱨᱟᱝ ᱟᱭᱤᱱ ᱵᱮᱱᱟᱣ ᱠᱟᱛᱮᱫ ᱯᱩᱨᱟᱹ ᱥᱚᱱᱫᱮᱥ ᱟᱵᱚ ᱠᱚ ᱮᱢᱟᱵᱚᱱ ᱠᱟᱱᱟ ᱫᱚ ᱟᱯᱮ ᱫᱚ ᱵᱩᱨᱩ ᱫᱚ ᱟᱨ ᱵᱟᱝ ᱯᱮ ᱥᱮᱱ ᱫᱟᱲᱮᱭᱟᱜᱼᱟ, ᱵᱩᱨᱩ ᱫᱚ ᱟᱯᱮᱭᱟᱜ ᱫᱚ ᱵᱟᱝ ᱠᱟᱱᱟ ᱢᱮᱱᱛᱮ᱾ ᱱᱚᱣᱟ ᱥᱚᱱᱫᱮᱥ ᱟᱵᱚ ᱱᱤᱛᱚᱜ ᱚᱠᱛᱚ ᱢᱮᱱᱟᱜ ᱨᱮᱜᱮ ᱟᱵᱚ ᱵᱩᱡᱷᱟᱹᱣ ᱫᱟᱲᱮᱭᱟᱜ ᱫᱚᱨᱠᱟᱨ ᱠᱟᱱᱟ᱾ ᱱᱚᱝᱠᱟ ᱛᱮᱦᱚᱸ ᱚᱛ ᱦᱟᱥᱟ ᱠᱷᱚᱱ ᱦᱚᱸᱠᱚ ᱞᱟᱜᱟ ᱠᱮᱫ ᱵᱚᱱ ᱜᱮᱭᱟ᱾ ᱡᱟᱦᱟᱸ ᱚᱛ ᱦᱟᱥᱟ ᱨᱮ ᱱᱤᱛᱚᱜ ᱫᱟᱜ ᱵᱟᱝᱛᱮ ᱪᱟᱥ ᱵᱟᱭ ᱦᱩᱭᱩᱜ ᱠᱟᱱᱟ, ᱴᱤᱠᱚᱴ ᱛᱟᱦᱮᱱ ᱨᱮᱦᱚᱸ ᱚᱱᱟ ᱚᱛ ᱦᱟᱥᱟ ᱠᱚ ᱡᱚᱵᱚᱨᱡᱚᱥᱛᱤ ᱫᱟᱨᱮ ᱠᱚ ᱨᱚᱦᱚᱭ ᱠᱟᱛᱮᱫ ᱚᱸᱰᱮ ᱠᱷᱚᱱ ᱠᱚ ᱞᱟᱜᱟ ᱠᱮᱫ ᱵᱚᱱᱟ᱾ ᱢᱮᱱᱠᱷᱟᱱ ᱵᱩᱨᱩ ᱠᱷᱚᱱ ᱦᱚᱸ ᱱᱚᱜᱼᱚᱭ ᱱᱚᱝᱠᱟᱱ ᱦᱩᱰᱤᱧ ᱢᱟᱨᱟᱝ ᱟᱭᱤᱱ ᱠᱟᱹᱱᱩᱱ ᱵᱮᱱᱟᱣ ᱠᱟᱛᱮᱫ ᱚᱸᱰᱮ ᱠᱷᱚᱱ ᱦᱚᱸ ᱱᱤᱛᱚᱜ ᱠᱚ ᱞᱟᱜᱟᱭᱮᱫ ᱵᱚᱱᱟ᱾ ᱢᱮᱱᱠᱷᱟᱱ ᱦᱤᱡᱩᱜ ᱠᱟᱱ ᱥᱚᱢᱚᱭ ᱨᱮ ᱟᱵᱚ ᱚᱲᱟᱜ ᱠᱷᱚᱱ ᱦᱚᱸᱠᱚ ᱞᱟᱜᱟ ᱵᱚᱱᱟ᱾ ᱚᱱᱟᱛᱮ ᱢᱮᱱᱚᱜᱚᱜ ᱠᱟᱱᱟ, ᱚᱠᱛᱚ ᱢᱮᱱᱟᱜ ᱨᱮᱜᱮ ᱵᱚ ᱵᱩᱡᱷᱟᱹᱜ ᱢᱟ, ᱚᱠᱛᱚ ᱢᱮᱱᱟᱜ ᱨᱮᱜᱮ ᱱᱚᱣᱟ ᱟᱠᱚᱣᱟᱜ ᱥᱚᱲᱚᱡᱚᱱᱛᱨᱚ ᱠᱚᱵᱚ ᱥᱩᱢᱡᱷᱟᱹᱣ ᱢᱟ ᱟᱨ ᱵᱚ ᱵᱤᱨᱳᱫᱷ ᱠᱚᱢᱟ᱾ ᱵᱤᱭᱩᱨᱳ ᱨᱤᱯᱳᱨᱴ, ᱦᱳ ᱥᱟᱱᱛᱟᱲᱤ ᱱᱤᱭᱩᱡᱽ᱾